ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱫᱤᱥᱚᱢ ᱵᱷᱤᱛᱤᱨ ᱨᱮ ᱟᱹᱰᱤ ᱢᱟᱨᱟᱝ ᱮᱴᱠᱮᱴᱚᱬᱮ ᱦᱩᱭᱩᱜ ᱞᱟᱹᱜᱤᱫ ᱟᱜᱟᱢ ᱫᱤᱱ ᱨᱮ᱾ ᱞᱚᱠᱰᱟᱣᱩᱱ ᱯᱟᱲᱟᱜ ᱞᱟᱹᱜᱤᱫ ᱥᱟᱹᱨᱤ ᱜᱮ ᱵᱚᱭᱦᱟ ᱢᱤᱥᱤ ᱠᱚ᱾ ᱞᱚᱠᱰᱟᱣᱩᱱ ᱡᱟᱦᱟᱸ ᱞᱮᱠᱟ ᱯᱟᱲᱟᱣ ᱞᱮᱱᱟ ᱠᱳᱨᱳᱱᱟ ᱴᱟᱭᱤᱢ ᱨᱮ, ᱚᱱᱠᱟ ᱜᱮ ᱱᱤᱛᱚᱜ ᱦᱚᱸ ᱯᱟᱲᱟᱜ ᱞᱟᱹᱜᱤᱫ᱾ ᱜᱮᱥ ᱥᱚᱨᱴᱮᱡᱽ ᱤᱫᱤᱭᱮᱱᱟ᱾ ᱡᱟᱦᱟᱸᱭ ᱠᱚ ᱪᱟᱞᱟᱣ ᱞᱮᱱᱟ ᱠᱚ ᱵᱮᱝᱜᱟᱞᱳᱨ ᱥᱮᱫ ᱠᱟᱹᱢᱤ, ᱦᱟᱭᱫᱨᱟᱵᱟᱫ ᱥᱮᱫ ᱠᱟᱹᱢᱤ, ᱦᱳᱴᱮᱞ ᱠᱚ ᱵᱚᱱᱫ ᱤᱫᱤᱭᱮᱱᱟ, ᱡᱷᱚᱛᱚ ᱠᱚ ᱨᱩᱣᱟᱹᱲ ᱠᱟᱱᱟ᱾ ᱱᱤᱛᱚᱜ ᱟᱵᱚ ᱥᱴᱮᱴ ᱠᱚᱨᱮ, ᱩᱰᱤᱥᱟ ᱠᱚᱨᱮ ᱟᱨ ᱵᱟᱝ ᱵᱤᱦᱟᱨ, ᱵᱮᱝᱜᱚᱞ, ᱡᱷᱟᱲᱠᱷᱚᱸᱰ ᱠᱚᱨᱮ ᱵᱟᱹᱭ ᱵᱟᱹᱭ ᱛᱮ ᱥᱚᱨᱴ ᱤᱫᱤᱜ ᱠᱟᱱᱟ ᱜᱮᱥ᱾ ᱵᱟᱦᱨᱮ ᱫᱤᱥᱚᱢ ᱨᱮᱱ ᱢᱟᱠᱚ ᱦᱤᱡᱩᱜ ᱠᱟᱱ ᱜᱮᱭᱟ, ᱵᱟᱦᱨᱮ ᱥᱴᱮᱴ ᱛᱮ ᱡᱟᱦᱟᱸᱭ ᱠᱚ ᱠᱟᱹᱢᱤ ᱠᱚ ᱪᱟᱞᱟᱜᱼᱟ, ᱟᱨ ᱡᱟᱦᱟᱸᱭ ᱠᱚᱵᱚᱱ ᱰᱤᱯᱮᱱᱰ ᱮᱫᱼᱟ ᱜᱮᱥ ᱪᱮᱛᱟᱱ ᱨᱮ, ᱵᱟᱡᱟᱨ ᱠᱚᱨᱮ ᱡᱟᱦᱟᱸᱭ ᱠᱚᱠᱚ ᱛᱟᱦᱮᱱ ᱠᱟᱱᱟ, ᱜᱮᱥ ᱛᱮ ᱩᱛᱩ ᱫᱟᱠᱟ ᱠᱚ ᱪᱚᱸᱫᱟᱭᱮᱫᱼᱟ, ᱜᱮᱥ ᱵᱟᱝ ᱧᱟᱢᱚᱜᱼᱟ, ᱫᱟᱠᱟ ᱩᱛᱩ ᱪᱮᱫ ᱛᱮᱢ ᱪᱚᱸᱫᱟᱭᱟ? ᱠᱟᱴ ᱛᱮᱢ ᱪᱚᱸᱫᱟᱭᱟ᱾ ᱟᱪᱪᱷᱟ, ᱡᱟᱦᱟᱸ ᱥᱮᱱ ᱛᱮᱜᱮ ᱠᱟᱴ ᱛᱮᱢ ᱪᱚᱸᱫᱟ ᱠᱮᱫ, ᱟᱹᱛᱩ ᱫᱤᱥᱚᱢ ᱨᱮᱱ ᱦᱚᱲ ᱫᱚ ᱵᱟᱠᱚ ᱢᱟᱱᱮ ᱮᱴᱠᱮᱴᱚᱬᱮᱜᱼᱟ᱾ ᱵᱟᱡᱟᱨ ᱨᱮ ᱚᱠᱚᱭ ᱠᱚᱠᱚ ᱛᱟᱦᱮᱱ ᱠᱟᱱᱟ, ᱩᱱᱠᱩ ᱫᱚ ᱦᱟᱸᱜ ᱠᱚ ᱮᱴᱠᱮᱴᱚᱬᱮᱜᱼᱟ, ᱟᱨ ᱜᱮᱥ ᱪᱮᱛᱟᱱ ᱨᱮ ᱡᱟᱦᱟᱸᱭ ᱠᱚ ᱰᱤᱯᱮᱱᱰ ᱮᱫᱼᱟ᱾ ᱛᱚ ᱫᱚᱠᱟᱱ ᱵᱟᱡᱟᱨ ᱵᱚᱱᱫ ᱤᱫᱤᱜᱼᱟ, ᱡᱟᱦᱟᱸ ᱯᱷᱟᱥᱴ ᱯᱷᱩᱰ ᱫᱚᱠᱟᱱ ᱠᱚ ᱡᱚᱛᱚ ᱵᱚᱱᱫ ᱤᱫᱤᱜᱼᱟ ᱡᱩᱫᱤ ᱜᱮᱥ ᱵᱟᱝ ᱧᱟᱢᱚᱜᱼᱟ᱾ ᱵᱚᱱᱫ ᱤᱫᱤᱜ ᱠᱟᱱᱟ᱾ ᱯᱮᱴᱨᱳᱞ ᱯᱟᱢᱯ ᱵᱟᱹᱭ ᱵᱟᱹᱭ ᱛᱮ ᱵᱚᱱᱫ ᱤᱫᱤᱜ ᱠᱟᱱᱟ, ᱯᱮᱴᱨᱳᱞ ᱦᱚᱸ ᱥᱚᱨᱴ ᱤᱫᱤᱜ ᱠᱟᱱᱟ ᱵᱟᱹᱭ ᱵᱟᱹᱭ ᱛᱮ᱾ ᱛᱚ ᱞᱚᱠᱰᱟᱣᱩᱱ ᱯᱚᱨᱤᱥᱛᱷᱤᱛᱤ ᱦᱤᱡᱩᱜᱼᱟ ᱟᱨᱦᱚᱸ, ᱡᱟᱦᱟᱸ ᱞᱮᱠᱟ ᱠᱳᱨᱳᱱᱟ ᱴᱟᱭᱤᱢ ᱨᱮ ᱞᱚᱠᱰᱟᱣᱩᱱ ᱦᱩᱭ ᱞᱮᱱᱟ ᱚᱱᱠᱟ᱾ ᱤᱨᱟᱠ ᱟᱨ ᱤᱥᱨᱟᱭᱮᱞ ᱵᱷᱤᱛᱤᱨ ᱨᱮ ᱞᱟᱹᱲᱦᱟᱹᱭ ᱦᱩᱭᱩᱜ ᱠᱟᱱᱟ, ᱟᱢᱮᱨᱤᱠᱟ ᱥᱟᱞᱟᱜ ᱞᱟᱹᱲᱦᱟᱹᱭ ᱦᱩᱭᱩᱜ ᱠᱟᱱᱟ, ᱢᱮᱱᱠᱷᱟᱱ ᱱᱚᱰᱮ ᱮᱴᱠᱮᱴᱚᱬᱮ ᱨᱮᱠᱚ ᱯᱟᱲᱟᱜ ᱠᱟᱱᱟ ᱵᱷᱟᱨᱚᱛ᱾ ᱠᱷᱟᱹᱞᱤ ᱵᱷᱟᱨᱚᱛ ᱥᱩᱢᱩᱝ ᱫᱚ ᱵᱟᱝ, ᱮᱴᱟᱜ ᱫᱤᱥᱚᱢ ᱨᱮᱱ ᱦᱚᱲ ᱦᱚᱸ ᱮᱴᱠᱮᱴᱚᱬᱮ ᱨᱮᱠᱚ ᱯᱟᱲᱟᱜ ᱠᱟᱱᱟ᱾ ᱢᱮᱱᱫᱚ ᱡᱟᱦᱟᱸ ᱛᱤᱱᱟᱹᱜ ᱜᱮ ᱚᱱᱟ ᱫᱤᱥᱚᱢ ᱠᱚᱨᱮ ᱠᱷᱚᱱ ᱦᱤᱡᱩᱜ ᱠᱟᱱ ᱛᱟᱦᱮᱸᱫᱼᱟ ᱡᱤᱱᱤᱥ ᱯᱚᱛᱚᱨ, ᱥᱩᱱᱩᱢ ᱠᱚ ᱤᱨᱟᱠ ᱠᱚᱨᱮ ᱠᱷᱚᱱ, ᱚᱱᱟ ᱠᱚ ᱱᱤᱛᱚᱜ ᱵᱟᱝ ᱦᱤᱡᱩᱜ ᱠᱟᱱᱟ᱾ ᱢᱟᱲᱟᱝ ᱡᱟᱦᱟᱸ ᱛᱤᱱᱟᱹᱜ ᱦᱤᱡᱩᱜ ᱠᱟᱱ ᱛᱟᱦᱮᱸᱫ, ᱚᱱᱟ ᱵᱟᱝ ᱦᱤᱡᱩᱜ ᱠᱟᱱᱟ, ᱡᱟᱦᱟᱸ ᱯᱚᱨᱮ ᱮᱴᱠᱮᱴᱚᱬᱮ ᱨᱮ ᱦᱚᱲ ᱠᱚ ᱯᱟᱲᱟᱜ ᱠᱟᱱᱟ᱾ ᱞᱟᱹᱲᱦᱟᱹᱭ ᱫᱚ ᱦᱟᱸᱰᱮ ᱦᱩᱭᱩᱜ ᱠᱟᱱᱟ, ᱨᱟᱨᱟᱜ ᱠᱟᱱᱟ ᱠᱚ ᱱᱚᱰᱮᱱ ᱠᱚ ᱦᱚᱲ, ᱱᱚᱰᱮᱱ ᱠᱚ ᱦᱚᱲ ᱠᱚ ᱮᱴᱠᱮᱴᱚᱬᱮ ᱠᱟᱱᱟ᱾ ᱟᱢᱮᱨᱤᱠᱟ ᱦᱚᱸ ᱞᱟᱹᱭᱮᱫᱼᱟᱭ, "ᱤᱧ ᱞᱟᱹᱲᱦᱟᱹᱭ ᱵᱟᱹᱧ ᱵᱚᱱᱫᱟ", ᱤᱨᱟᱠ ᱦᱚᱸᱭ ᱞᱟᱹᱭᱮᱫᱼᱟ, "ᱤᱧ ᱞᱟᱹᱲᱦᱟᱹᱭ ᱵᱟᱹᱧ ᱵᱚᱱᱫᱟ"᱾ ᱢᱮᱱᱫᱚ ᱞᱟᱹᱲᱦᱟᱹᱭ ᱵᱚᱱᱫ ᱨᱮᱱᱟᱜ ᱦᱚᱸ ᱠᱚᱱᱰᱤᱥᱚᱱ ᱢᱮᱱᱟᱜ ᱛᱟᱹᱠᱤᱱᱟ᱾ ᱱᱚᱣᱟ ᱱᱚᱣᱟ ᱠᱚᱱᱰᱤᱥᱚᱱ ᱠᱷᱟᱱ ᱫᱚ ᱤᱧ ᱫᱚ ᱞᱟᱹᱲᱦᱟᱹᱭᱤᱧ ᱵᱚᱱᱫᱟ᱾ ᱤᱨᱟᱠ ᱮ ᱞᱟᱹᱭᱮᱫᱼᱟᱭ, ᱟᱢᱨᱮᱱ ᱡᱟᱦᱟᱸ ᱛᱤᱱᱟᱹᱜ ᱜᱮ ᱟᱨᱢᱤ ᱯᱷᱳᱨᱥ ᱢᱮᱱᱟᱜ ᱠᱚᱣᱟ, ᱡᱷᱚᱛᱚ ᱤᱫᱤ ᱠᱚ ᱛᱟᱢ, ᱱᱚᱰᱮ ᱵᱟᱢ ᱨᱟᱡᱽ ᱫᱟᱲᱮᱭᱟᱜᱼᱟ ᱟᱞᱮ ᱴᱷᱮᱱ᱾ ᱜᱮᱨᱮᱱᱴᱤ ᱤᱢᱟᱹᱧ ᱢᱮ, ᱡᱤᱵᱚᱱ ᱨᱮ ᱟᱨ ᱛᱤᱥ ᱦᱚᱸ ᱵᱟᱢ ᱟᱴᱟᱠ ᱞᱮᱭᱟ ᱢᱮᱱᱛᱮ᱾ ᱢᱟᱱᱮ ᱡᱤᱱᱤᱥ ᱫᱚ ᱦᱩᱭᱩᱜ ᱠᱟᱱᱟ, ᱡᱷᱚᱛᱚ ᱠᱷᱚᱡ ᱢᱟᱱᱮ ᱠᱤᱥᱟᱹᱬ ᱫᱤᱥᱚᱢ ᱫᱚ ᱟᱢᱮᱨᱤᱠᱟ᱾ ᱩᱱᱤᱭᱟᱜ ᱢᱤᱫᱴᱟᱝ ᱜᱚᱨᱚᱵᱽ ᱢᱮᱱᱟᱜᱼᱟ, ᱱᱩᱠᱩ ᱠᱟᱹᱴᱤᱡ ᱠᱟᱹᱴᱤᱡ ᱫᱤᱥᱚᱢ ᱫᱚ ᱵᱟᱭ ᱠᱷᱟᱹᱛᱤᱨ ᱟᱠᱚ ᱠᱟᱱᱟ᱾ ᱡᱟᱦᱟᱸ ᱠᱷᱟᱹᱛᱤᱨ ᱤᱨᱟᱠ ᱪᱮᱛᱟᱱ ᱨᱮ ᱟᱴᱟᱠ ᱮᱜᱼᱟᱭ, ᱤᱨᱟᱠ ᱢᱟᱱᱮ ᱫᱷᱚᱢᱠᱟᱣ ᱦᱚᱪᱚᱭ ᱠᱟᱱᱟ, ᱢᱮᱱᱠᱷᱟᱱ ᱤᱨᱟᱠ ᱱᱚᱝᱠᱟᱱ ᱫᱤᱥᱚᱢ ᱠᱟᱱᱟᱭ, ᱵᱚᱦᱚᱜ ᱵᱟᱭ ᱞᱟᱛᱟᱨᱟᱭ᱾ ᱜᱚᱡ ᱪᱟᱵᱟᱜ ᱟᱞᱮ, ᱢᱮᱱᱠᱷᱟᱱ ᱮᱱᱛᱮ ᱨᱮᱦᱚᱸ ᱵᱚᱦᱚᱜ ᱫᱚ ᱵᱟᱞᱮ ᱞᱟᱛᱟᱨᱟ, ᱡᱷᱩᱠᱮᱜᱟ ᱱᱟᱦᱤᱸ ᱥᱟᱞᱟ᱾ ᱤᱧᱤᱧ ᱜᱚᱡᱚᱜᱼᱟ, ᱤᱧ ᱥᱟᱞᱟᱜ ᱛᱮ ᱟᱯᱮ ᱦᱚᱸᱧ ᱜᱚᱡ ᱛᱚᱨᱟ ᱯᱮᱭᱟ᱾ ᱩᱱᱤ ᱴᱷᱮᱱ ᱱᱤᱭᱩᱠᱞᱤᱭᱟᱨ ᱵᱚᱢ ᱠᱚ ᱢᱮᱱᱟᱜ ᱠᱟᱜ, ᱜᱤᱰᱤ ᱜᱚᱫ ᱠᱟᱜᱼᱟᱭ ᱡᱩᱫᱤ, ᱫᱷᱚᱝᱥᱚ ᱩᱛᱟᱹᱨᱚᱜᱼᱟ ᱵᱤᱥᱥᱚ᱾ ᱚᱱᱟ ᱠᱷᱟᱹᱛᱤᱨ ᱮ ᱞᱟᱹᱭᱟ, ᱤᱧ ᱢᱟᱧ ᱜᱚᱡᱚᱜᱼᱟ, ᱟᱯᱮ ᱦᱚᱸᱧ ᱜᱚᱡ ᱛᱚᱨᱟ ᱯᱮᱭᱟ᱾ ᱚᱱᱮ ᱚᱱᱠᱟᱱᱤᱡ ᱠᱟᱱᱟᱭ ᱤᱨᱟᱱ᱾ ᱱᱤᱛᱚᱜ ᱠᱟᱛᱷᱟ ᱵᱟᱨᱛᱟ ᱪᱟᱹᱞᱩ ᱟᱠᱟᱱᱟ, ᱞᱟᱹᱲᱦᱟᱹᱭ ᱠᱟᱹᱴᱤᱡ ᱛᱟᱞᱟᱝ ᱠᱚᱢ ᱧᱚᱜ ᱟᱠᱟᱱᱟ, ᱵᱟᱝ ᱞᱟᱹᱭᱚᱜᱚᱜᱼᱟ᱾ ᱟᱨᱦᱚᱸ ᱫᱩᱥᱨᱟᱹ ᱡᱩᱫᱤ ᱥᱴᱟᱨᱴᱚᱜᱼᱟ ᱟᱨ ᱵᱟᱝ ᱠᱚᱱᱴᱤᱱᱤᱭᱩ ᱡᱩᱫᱤ ᱪᱟᱹᱞᱩᱜᱼᱟ ᱟᱨ 15 ᱫᱤᱱ ᱜᱟᱱ, ᱛᱚᱵᱮ ᱫᱚ ᱟᱵᱚ ᱠᱚᱫᱚ ᱞᱚᱠᱰᱟᱣᱩᱱ ᱯᱟᱲᱟᱜᱼᱟ, ᱱᱚᱣᱟ ᱫᱤᱥᱚᱢ ᱠᱚᱨᱮ ᱫᱚ ᱞᱚᱠᱰᱟᱣᱩᱱ ᱯᱟᱲᱟᱜ ᱛᱟᱵᱚᱱᱟ᱾ ᱟᱵᱚ ᱠᱚ ᱪᱟᱞᱟᱜ ᱦᱤᱡᱩᱜ ᱮᱴᱠᱮᱴᱚᱬᱮ ᱜᱚᱫᱚᱜᱼᱟ, ᱢᱮᱱᱫᱚ ᱜᱟᱹᱰᱤ ᱢᱚᱴᱚᱨ ᱜᱮ ᱵᱟᱝ ᱪᱟᱞᱟᱜᱼᱟ, ᱦᱟᱸᱰᱮ ᱠᱷᱚᱡ ᱱᱟᱸᱰᱮ ᱵᱟᱢ ᱪᱟᱞᱟᱣ ᱫᱟᱲᱮᱭᱟᱜᱼᱟ, ᱚᱲᱟᱜ ᱨᱮᱜᱮ ᱟᱫᱚᱢ ᱛᱟᱦᱮᱸ ᱠᱚᱜᱼᱟ᱾ ᱛᱟᱲᱟᱢ ᱛᱮ ᱡᱟᱦᱟᱸ ᱛᱤᱱᱟᱹᱜ ᱥᱟᱺᱜᱤᱧ ᱮᱢ ᱪᱟᱞᱟᱜᱼᱟ, ᱛᱤᱱ ᱥᱟᱺᱜᱤᱧ ᱮᱢ ᱪᱟᱞᱟᱜᱼᱟ? ᱚᱲᱟᱜ ᱠᱷᱚᱡ ᱤᱱᱟᱹ ᱟᱹᱛᱩ ᱪᱷᱚᱠ ᱠᱚ ᱤᱱ ᱥᱟᱺᱜᱤᱧ ᱜᱟᱱᱮᱢ ᱪᱟᱞᱟᱜᱼᱟ᱾ ᱟᱨ ᱵᱟᱡᱟᱨ ᱠᱚᱨᱮ ᱚᱠᱚᱭ ᱢᱮᱱᱟᱜ ᱠᱚᱣᱟ, ᱥᱟᱦᱟᱱ ᱠᱚᱛᱮ ᱠᱚ ᱪᱚᱸᱫᱟᱭᱟ ᱫᱟᱠᱟ ᱩᱛᱩ, ᱜᱮᱥ ᱵᱟᱹᱱᱩᱜ ᱛᱟᱢ, ᱪᱮᱫ ᱵᱟᱹᱱᱩᱜ ᱛᱟᱢ, ᱤᱞᱮᱠᱴᱨᱤ ᱵᱚᱱ ᱞᱟᱹᱭᱮᱜᱼᱟ, ᱤᱞᱮᱠᱴᱨᱤᱥᱤᱴᱤ, ᱦᱟᱱᱟ ᱤᱱᱰᱟᱠᱥᱚᱱ ᱠᱩᱠᱟᱨ ᱵᱚᱱ ᱟᱹᱜᱩᱭᱟ, ᱚᱱᱟ ᱦᱚᱸ ᱤᱞᱮᱠᱴᱨᱤ ᱮᱢᱟᱢᱟᱭ, ᱛᱚᱵᱮ ᱛᱚ ᱤᱞᱮᱠᱴᱨᱤ ᱦᱚᱸ ᱠᱚᱴᱟᱭ ᱩᱱ ᱡᱚᱠᱷᱟᱜ ᱫᱚ ᱞᱚᱠᱰᱟᱣᱩᱱ ᱡᱩᱫᱤ ᱯᱟᱲᱟᱜᱼᱟ, ᱡᱚᱛᱚᱱᱟᱜ ᱜᱮ ᱰᱟᱢᱟᱰᱩᱞ ᱪᱟᱵᱟᱜᱼᱟ᱾ ᱛᱚ ᱠᱟᱛᱷᱟ ᱫᱚ ᱦᱩᱭᱩᱜ ᱠᱟᱱᱟ, ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱱᱚᱣᱟ ᱫᱚᱭ ᱞᱟᱹᱭ ᱦᱩᱭ ᱠᱟᱜᱼᱟ, ᱢᱟᱲᱟᱝ ᱫᱚᱭ ᱞᱟᱹᱭ ᱛᱟᱦᱮᱸᱫ ᱜᱮᱥ ᱥᱚᱨᱴᱮᱡᱽ ᱵᱟᱹᱱᱩᱜᱼᱟ᱾ ᱡᱟᱦᱟᱸᱭ ᱠᱚᱠᱚ ᱞᱟᱹᱭᱮᱜᱼᱟ ᱜᱮᱥ ᱥᱚᱨᱴᱮᱡᱽ, ᱩᱱᱠᱩ ᱫᱚ ᱢᱟᱱᱮ ᱮᱲᱮᱭᱮᱫ ᱯᱮᱭᱟ ᱠᱚ᱾ ᱫᱤᱥᱚᱢ ᱨᱮ ᱜᱮᱥ ᱥᱚᱨᱴᱮᱡᱽ ᱵᱟᱹᱱᱩᱜᱼᱟ᱾ ᱟᱨ ᱱᱤᱛ ᱫᱚ ᱵᱟᱹᱭ ᱵᱟᱹᱭ ᱛᱮ ᱯᱟᱹᱛᱭᱟᱹᱣ ᱤᱫᱤᱜ ᱠᱟᱱᱟᱭ᱾ ᱱᱤᱛ ᱫᱚᱭ ᱞᱟᱹᱭᱮᱜᱼᱟᱭ ᱮᱴᱠᱮᱴᱚᱬᱮ ᱦᱤᱡᱩᱜ ᱠᱟᱱᱟ, ᱟᱜᱟᱢ ᱫᱤᱱ ᱨᱮ ᱟᱵᱚ ᱥᱟᱯᱲᱟᱣ ᱛᱮ ᱦᱩᱭ ᱟᱵᱚᱱᱟ᱾ ᱮᱴᱠᱮᱴᱚᱬᱮ ᱫᱚ ᱪᱮᱫ? ᱮᱴᱠᱮᱴᱚᱬᱮ ᱫᱚ ᱱᱚᱜᱼᱚᱭ ᱱᱚᱣᱟ ᱜᱮᱥ ᱥᱚᱨᱴᱮᱡᱽ, ᱥᱩᱱᱩᱢ ᱥᱚᱨᱴᱮᱡᱽ, ᱱᱚᱜᱼᱚᱭ ᱱᱚᱣᱟ ᱠᱚ ᱮᱴᱠᱮᱴᱚᱬᱮ ᱫᱚ ᱱᱤᱛ ᱫᱚ ᱯᱟᱹᱛᱭᱟᱹᱣ ᱤᱫᱤᱜ ᱠᱟᱱᱟ ᱵᱟᱹᱭ ᱵᱟᱹᱭ ᱛᱮ᱾ ᱟᱫᱚ ᱤᱧᱟᱹᱜ ᱞᱟᱹᱭ ᱫᱚ, ᱟᱫᱚ ᱟᱵᱚ ᱫᱚ ᱵᱷᱟᱨᱚᱛ ᱫᱤᱥᱚᱢ ᱨᱮ ᱪᱮᱫ ᱦᱚᱸ ᱵᱟᱹᱱᱩᱜᱼᱟ, ᱡᱷᱚᱛᱚ ᱴᱮᱠᱥ ᱠᱚᱢᱟ ᱟᱹᱰᱤ ᱜᱟᱱ ᱵᱚᱱ ᱮᱢᱮᱜᱼᱟ, ᱡᱷᱚᱛᱚ ᱡᱤᱱᱤᱥ ᱨᱮᱜᱮ ᱴᱮᱠᱥ, ᱩᱛᱩ ᱵᱩᱞᱩᱝ ᱴᱷᱮᱡ ᱠᱷᱚᱡ ᱡᱷᱚᱛᱚᱱᱟᱜ ᱨᱮᱜᱮ ᱴᱮᱠᱥ᱾ ᱟᱫᱚ ᱪᱮᱫ ᱟᱵᱚ ᱥᱟᱯᱲᱟᱣ 6 ᱪᱟᱸᱫᱚ ᱜᱟᱱ ᱵᱟᱧᱪᱟᱜ ᱵᱟᱠᱷᱨᱟ ᱦᱚᱸ ᱟᱵᱚ ᱴᱷᱮᱡ ᱪᱮᱫ ᱦᱚᱸ ᱢᱤᱫᱴᱟᱝ ᱡᱤᱱᱤᱥ ᱵᱟᱹᱱᱩᱜᱼᱟ, ᱡᱮ ᱢᱤᱫᱴᱟᱝ ᱥᱴᱚᱠ ᱵᱟᱹᱱᱩᱜᱼᱟ, 6 ᱪᱟᱸᱫᱚ ᱜᱟᱱ ᱵᱟᱧᱪᱟᱜ ᱵᱟᱠᱷᱨᱟ ᱢᱤᱫᱴᱟᱝ ᱥᱩᱱᱩᱢ ᱛᱟᱹᱱᱤᱡ ᱠᱤᱝᱵᱟ ᱢᱤᱫᱴᱟᱝ ᱜᱮᱥ ᱛᱟᱹᱱᱤᱡ ᱚᱱᱠᱟᱱᱟᱜ ᱡᱤᱱᱤᱥ ᱵᱟᱹᱱᱩᱜᱼᱟ᱾ 6 ᱪᱟᱸᱫᱚ ᱡᱮᱢᱚᱱ ᱟᱵᱚ ᱫᱚ ᱮᱴᱟᱜ ᱫᱤᱥᱚᱢ ᱪᱮᱛᱟᱱ ᱨᱮᱫᱚ ᱵᱟᱵᱚᱱ ᱰᱤᱯᱮᱱᱰ ᱱᱟ, ᱤᱱᱟᱹᱜ ᱢᱟ ᱥᱴᱚᱠ ᱛᱟᱦᱮᱸ ᱫᱚᱨᱠᱟᱨ᱾ ᱟᱫᱚ ᱡᱤᱱᱤᱥ ᱦᱩᱭᱩᱜ ᱠᱟᱱᱟ, ᱡᱷᱚᱛᱚ ᱜᱮ ᱢᱩᱨᱩᱠᱷ ᱦᱚᱲ ᱵᱚᱱ ᱯᱟᱲᱟᱜ ᱠᱟᱱᱟ ᱥᱮ, ᱪᱮᱫ ᱵᱚᱱ ᱪᱤᱠᱟᱹᱭᱟ? ᱢᱟᱱᱮ ᱢᱩᱨᱩᱠᱷ ᱦᱚᱲ ᱢᱮᱱᱫᱚ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱦᱚᱸ ᱢᱩᱨᱩᱠᱷ ᱛᱮ ᱞᱮᱠᱷᱟᱜ ᱠᱟᱱᱟᱭ᱾ ᱟᱪᱪᱷᱟ, ᱱᱚᱛᱮ ᱟᱞᱮ ᱩᱲᱤᱥᱥᱟ ᱨᱤᱱᱤᱡ ᱪᱤᱯ ᱢᱤᱱᱤᱥᱴᱟᱨ, ᱩᱱᱤ ᱦᱚᱸ ᱢᱩᱨᱩᱠᱷ ᱛᱮᱜᱮ ᱞᱮᱠᱷᱟᱜ ᱠᱟᱱᱟᱭ᱾ ᱢᱟᱱᱮ ᱡᱚᱛᱚ ᱱᱚᱜᱼᱚ ᱱᱟ ᱨᱟᱡᱽᱱᱤᱛᱤ ᱦᱚᱲ ᱥᱮ IAS, OAS, ᱱᱩᱠᱩ ᱡᱮ IAS officer ᱠᱚ ᱡᱟᱦᱟᱸᱭ ᱠᱚᱞᱮᱠᱴᱚᱨ ᱠᱚᱠᱚ ᱵᱮᱱᱟᱜ ᱠᱟᱱᱟ, ᱩᱱᱠᱩ ᱫᱚ ᱚᱞ ᱯᱟᱲᱦᱟᱣ ᱠᱟᱛᱮ ᱤᱱᱴᱟᱨᱵᱷᱤᱭᱩ ᱯᱟᱥ ᱠᱟᱛᱮ ᱠᱚ ᱠᱚᱞᱮᱠᱴᱚᱨᱚᱜ ᱠᱟᱱᱟ᱾ ᱤᱱᱟᱹ ᱯᱚᱨᱮ ᱢᱤᱫᱴᱟᱝ ᱰᱤᱥᱴ ᱨᱮ ᱢᱤᱫᱴᱟᱝ ᱫᱟᱭᱤᱛᱛᱚ ᱠᱚ ᱮᱢᱟ ᱠᱚ ᱠᱟᱱᱟ, ᱢᱟ ᱟᱢ ᱱᱚᱣᱟ ᱰᱤᱥᱴ ᱪᱟᱹᱞᱩᱭ ᱢᱮ᱾ ᱢᱮᱱᱠᱷᱟᱱ ᱟᱵᱚᱨᱤᱱ ᱡᱟᱦᱟᱸᱭ ᱨᱟᱡᱽᱱᱤᱛᱤ ᱞᱟᱭᱤᱱ ᱨᱤᱱ ᱦᱚᱲ, ᱩᱱᱠᱩ ᱫᱚ ᱵᱟᱝᱟ᱾ ᱡᱟᱦᱟᱸᱭ ᱡᱟᱹᱥᱛᱤ ᱢᱚᱰᱚᱨ ᱠᱟᱜ ᱠᱚᱣᱟᱭ, ᱡᱟᱦᱟᱸᱭ ᱡᱟᱹᱥᱛᱤ ᱢᱟᱨ ᱠᱟᱜ ᱠᱚᱣᱟᱭ, ᱡᱟᱦᱟᱸᱭᱟᱜ ᱡᱟᱹᱥᱛᱤ ᱠᱮᱥ ᱢᱮᱱᱟᱜᱼᱟ ᱯᱩᱞᱤᱥ ᱥᱴᱮᱥᱚᱱ ᱨᱮ, ᱩᱱᱤ ᱜᱮ MLA, MP ᱡᱤᱛᱠᱟᱹᱨᱚᱜ ᱠᱟᱱᱟᱭ ᱴᱟᱠᱟ ᱯᱩᱭᱥᱟᱹ ᱮᱢ ᱟᱛᱮᱫ, ᱟᱫᱚ ᱩᱱᱤ ᱜᱮ ᱪᱤᱯ ᱢᱤᱱᱤᱥᱴᱟᱨ᱾ ᱢᱮᱱᱫᱚ ᱵᱷᱟᱹᱵᱤ ᱢᱮ, ᱚᱠᱚᱭ ᱠᱨᱤᱢᱤᱱᱟᱞ, ᱚᱠᱚᱭ ᱪᱮᱛᱟᱱ ᱨᱮ ᱡᱟᱹᱥᱛᱤ ᱠᱮᱥ, ᱩᱱᱤ ᱜᱮ ᱪᱮᱛᱟᱱ ᱯᱚᱫ ᱨᱮᱫᱚᱭ ᱫᱩᱲᱩᱵ ᱟᱠᱟᱱᱟ᱾ ᱢᱮᱱᱫᱚ ᱩᱱᱤ ᱜᱮ ᱪᱤᱯ ᱢᱤᱱᱤᱥᱴᱟᱨ, ᱩᱱᱤ ᱜᱮ MLA, ᱩᱱᱤ ᱜᱮ MP᱾ ᱢᱮᱱᱠᱷᱟᱱ ᱡᱟᱦᱟᱸᱭ ᱚᱞ ᱯᱟᱲᱦᱟᱣ ᱠᱟᱛᱮ ᱤᱱᱴᱟᱨᱵᱷᱤᱭᱩ ᱨᱮ ᱯᱟᱥ ᱠᱟᱜᱼᱟᱭ, ᱩᱱᱤ ᱫᱚ ᱠᱚᱞᱮᱠᱴᱚᱨ᱾ ᱡᱤᱱᱤᱥ ᱫᱚ ᱦᱩᱭᱩᱜ ᱠᱟᱱᱟ ᱱᱚᱜᱼᱚᱭ ᱱᱚᱣᱟ᱾ ᱟᱫᱚ ᱚᱱᱟ ᱪᱤᱯ ᱢᱤᱱᱤᱥᱴᱟᱨ ᱠᱷᱚᱡ ᱜᱮ ᱟᱨᱦᱚᱸ ᱟᱫᱚ ᱵᱷᱳᱴ ᱦᱩᱭ ᱤᱫᱤᱜ ᱠᱷᱟᱱ ᱫᱚ ᱦᱟᱱᱮ ᱯᱨᱚᱫᱷᱟᱱ ᱢᱚᱱᱛᱨᱤ, ᱢᱟᱱᱮ ᱯᱨᱟᱭᱤᱢ ᱢᱤᱱᱤᱥᱴᱟᱨ ᱫᱷᱟᱹᱵᱤᱡ ᱮᱢ ᱥᱮᱴᱮᱨᱚᱜᱼᱟ᱾ ᱟᱫᱚ ᱱᱟᱛᱮ ᱫᱚᱢ ᱯᱟᱲᱦᱟᱣ ᱠᱚᱜ ᱵᱟᱢ ᱯᱟᱲᱦᱟᱣ ᱠᱚᱜ, ᱚᱱᱟ ᱥᱟᱞᱟᱜ ᱫᱚ ᱢᱚᱛᱞᱚᱵ ᱵᱟᱹᱱᱩᱜᱼᱟ᱾ ᱟᱫᱚ ᱱᱚᱝᱠᱟ ᱡᱩᱫᱤ ᱥᱤᱥᱴᱮᱢ ᱛᱟᱦᱮᱸ ᱠᱚᱜᱼᱟ, ᱵᱟᱝ ᱚᱞ ᱯᱟᱲᱦᱟᱣ ᱠᱟᱛᱮ ᱤᱱᱴᱟᱨᱵᱷᱤᱭᱩ ᱠᱟᱛᱮ ᱚᱱᱟ ᱯᱟᱥ ᱯᱚᱨᱮ, ᱮᱠᱡᱟᱢ ᱯᱟᱥ ᱯᱚᱨᱮ ᱡᱟᱭᱠᱤ ᱯᱨᱟᱭᱤᱢ ᱢᱤᱱᱤᱥᱴᱟᱨ ᱮᱢ ᱵᱮᱱᱟᱜᱼᱟ, ᱚᱱᱟ ᱠᱷᱟᱱ ᱫᱚ ᱴᱮᱞᱮᱱᱴ ᱦᱚᱲ ᱠᱚ ᱵᱮᱱᱟᱣ ᱠᱚᱜᱼᱟ᱾ ᱪᱤᱯ ᱢᱤᱱᱤᱥᱴᱟᱨ ᱦᱚᱸ ᱚᱱᱠᱟ ᱢᱤᱫᱴᱮᱱ ᱤᱱᱴᱟᱨᱵᱷᱤᱭᱩ ᱛᱟᱦᱮᱸ ᱠᱚᱜᱼᱟ, ᱠᱳᱣᱟᱞᱤᱯᱷᱤᱠᱮᱥᱚᱱ ᱛᱟᱦᱮᱸ ᱠᱚᱜᱼᱟ, ᱜᱨᱮᱡᱩᱭᱮᱥᱚᱱ ᱯᱟᱥ, ᱵᱟᱠᱷᱟᱡ ᱫᱚ ᱯᱳᱥᱴ ᱜᱨᱮᱡᱩᱭᱮᱴ ᱵᱟᱞᱟ, ᱟᱨ ᱱᱤᱱᱟᱹᱜ ᱢᱟᱨᱠ ᱫᱚᱦᱚ ᱫᱚᱨᱠᱟᱨ, ᱱᱚᱣᱟ ᱱᱚᱣᱟ ᱤᱱᱴᱟᱨᱵᱷᱤᱭᱩ ᱨᱮ ᱯᱟᱥ ᱫᱚᱨᱠᱟᱨ, ᱤᱱᱟᱹ ᱠᱷᱟᱱ ᱫᱚ ᱪᱤᱯ ᱢᱤᱱᱤᱥᱴᱟᱨ᱾ ᱛᱚᱵᱮ ᱫᱚ ᱵᱮᱥ ᱠᱚ ᱴᱮᱞᱮᱱᱴ ᱠᱚ ᱯᱟᱲᱟᱣ ᱠᱚᱜᱼᱟ᱾ ᱟᱫᱚ ᱱᱚᱜᱼᱚᱭ ᱱᱚᱝᱠᱟ ᱡᱟᱦᱟᱸᱭ ᱜᱮ ᱵᱷᱳᱴ ᱨᱮᱜᱮ ᱚᱠᱚᱭ ᱜᱮ ᱫᱟᱲᱮᱭᱮᱱ, ᱩᱱᱤ ᱜᱮ ᱪᱤᱯ ᱢᱤᱱᱤᱥᱴᱟᱨ, ᱩᱱᱤ ᱜᱮ ᱯᱨᱟᱭᱤᱢ ᱢᱤᱱᱤᱥᱴᱟᱨ᱾ ᱡᱤᱱᱤᱥ ᱦᱩᱭᱩᱜ ᱠᱟᱱᱟ ᱴᱟᱠᱟ ᱯᱩᱭᱥᱟᱹ ᱛᱮ ᱵᱮᱯᱟᱨ ᱪᱟᱞᱟᱜ ᱠᱟᱱᱟ ᱥᱮ᱾ ᱟᱫᱚ ᱚᱱᱟ ᱠᱷᱟᱹᱛᱤᱨ ᱟᱫᱚ ᱢᱩᱨᱩᱠᱷ ᱠᱚ ᱡᱚᱠᱷᱚᱱ ᱫᱟᱭᱤᱛᱛᱚ ᱵᱚᱱ ᱮᱢᱟ ᱠᱚ ᱠᱟᱱᱟ, ᱩᱱᱠᱩ ᱫᱚᱠᱚ ᱡᱟᱹᱯᱤᱫ ᱠᱟᱜ ᱠᱟᱱᱟ᱾ ᱩᱱᱠᱩ ᱫᱚ ᱯᱷᱤᱭᱩᱪᱟᱨ ᱡᱤᱱᱤᱥ ᱫᱚ ᱵᱟᱠᱚ ᱩᱭᱦᱟᱹᱨᱮᱜᱼᱟ ᱪᱮᱫ ᱪᱤᱠᱟᱹᱜᱼᱟ᱾ ᱟᱫᱚ ᱴᱟᱴᱠᱟ ᱜᱮ ᱱᱚᱜᱼᱚᱭ ᱡᱮ ᱵᱟᱦᱨᱮ ᱫᱤᱥᱚᱢ ᱨᱮ ᱞᱟᱹᱲᱦᱟᱹᱭ ᱦᱩᱭᱩᱜ ᱠᱟᱱᱟ, ᱟᱵᱚᱨᱮᱱ ᱠᱚ ᱦᱚᱭᱨᱟᱱᱚᱜ ᱠᱟᱱᱟ᱾ ᱟᱵᱚᱣᱟᱜ ᱫᱚ ᱵᱷᱩᱞ ᱪᱮᱫ? ᱞᱟᱹᱲᱦᱟᱹᱭ ᱢᱟ ᱦᱟᱹᱱᱠᱩ ᱠᱚ ᱞᱟᱹᱲᱦᱟᱹᱭᱚᱜ ᱠᱟᱱ᱾ ᱟᱯᱮ ᱚᱲᱟᱜ ᱥᱩᱨ ᱨᱮ ᱡᱩᱫᱤ ᱟᱨ ᱢᱤᱫᱴᱟᱝ ᱴᱚᱞᱟ ᱨᱮ ᱠᱚ ᱛᱟᱯᱟᱢᱟ, ᱟᱯᱮ ᱚᱲᱟᱜ ᱨᱮ ᱫᱟᱠᱟ ᱪᱚᱸᱫᱟ ᱮᱴᱠᱮᱴᱚᱬᱮ ᱵᱩᱡᱷᱟᱹᱜᱼᱟ, ᱛᱚ ᱱᱚᱣᱟ ᱫᱚ ᱟᱹᱰᱤ ᱵᱤᱪᱤᱛᱨᱚ ᱠᱟᱛᱷᱟ᱾ ᱭᱟ, ᱦᱟᱱᱟ ᱴᱚᱞᱟ ᱨᱮᱠᱚ ᱛᱟᱯᱟᱢ ᱠᱟᱱᱟ, ᱤᱧ ᱫᱚ ᱫᱟᱠᱟ ᱩᱛᱩ ᱪᱚᱸᱫᱟ ᱨᱮᱫᱚ ᱚᱥᱩᱵᱤᱫᱷᱟ ᱫᱚ ᱪᱮᱫ? ᱤᱧ ᱫᱚ ᱚᱲᱟᱜ ᱨᱮ ᱥᱟᱦᱟᱱ ᱠᱚᱫᱚ ᱵᱟᱢ ᱫᱚᱦᱚ ᱠᱟᱜ? ᱟᱹᱛᱩ ᱫᱤᱥᱚᱢ ᱨᱮᱱ ᱦᱚᱲ ᱢᱩᱨᱩᱠ ᱜᱮ ᱨᱮᱦᱚᱸ ᱠᱚ, ᱩᱱᱠᱩ ᱫᱚ ᱟᱨᱚ ᱠᱚ ᱴᱮᱞᱮᱱᱴᱟ᱾ ᱵᱤᱨ ᱠᱷᱚᱡ ᱥᱟᱦᱟᱱ ᱠᱚᱠᱚ ᱟᱹᱜᱩᱭᱟ ᱢᱤᱫ ᱫᱤᱱ ᱵᱟᱠᱷᱨᱟ ᱫᱚ ᱵᱟᱝ, ᱩᱱᱠᱩ ᱫᱚ ᱥᱴᱚᱠ ᱠᱚ ᱫᱚᱦᱚ ᱠᱟᱜᱼᱟ᱾ ᱥᱴᱚᱠ ᱠᱚ ᱫᱚᱦᱚ ᱠᱟᱜᱼᱟ, ᱱᱚᱣᱟᱛᱮ ᱡᱮᱢᱚᱱ ᱤᱧ ᱢᱤᱫ ᱪᱟᱸᱫᱚ ᱵᱟᱠᱷᱟᱡ ᱵᱟᱨ ᱪᱟᱸᱫᱚ ᱤᱧᱤᱧ ᱪᱚᱲᱟᱣ ᱫᱟᱲᱮᱭᱟᱜ ᱢᱟ᱾ ᱡᱚᱛᱚᱱᱟᱜ ᱡᱤᱱᱤᱥ ᱨᱮᱜᱮ ᱥᱴᱚᱠ᱾ ᱦᱩᱲᱩ ᱪᱟᱣᱞᱮ ᱢᱤᱫ ᱫᱷᱟᱣ ᱵᱚᱱ ᱪᱟᱥᱮᱫ, ᱢᱮᱱᱠᱷᱟᱱ ᱢᱤᱫ ᱥᱮᱨᱢᱟ ᱵᱟᱠᱷᱨᱟ ᱵᱚᱱ ᱫᱚᱦᱚᱭᱮᱫᱼᱟ ᱥᱴᱚᱠ᱾ ᱚᱱᱟ ᱫᱚ ᱠᱟᱨᱚᱱ ᱵᱚᱱ ᱵᱟᱲᱟᱭᱟ ᱢᱤᱫ ᱫᱷᱟᱣ ᱜᱮ ᱪᱟᱥ ᱢᱟ ᱦᱩᱭᱩᱜᱼᱟ ᱟᱨ ᱵᱟᱝ ᱦᱩᱭᱩᱜᱼᱟ, ᱚᱱᱟ ᱠᱷᱟᱹᱛᱤᱨ ᱥᱴᱚᱠ ᱵᱚᱱ ᱫᱚᱦᱚ ᱠᱮᱫᱼᱟ᱾ ᱛᱚᱵᱮ ᱩᱰᱤ ᱴᱮᱞᱮᱱᱴ ᱦᱚᱲ᱾ ᱛᱚ ᱫᱤᱥᱚᱢ ᱡᱟᱦᱟᱸᱭ ᱪᱟᱹᱞᱩᱭᱮᱫᱼᱟ, ᱥᱴᱚᱠ ᱵᱟᱢ ᱫᱚᱦᱚᱭᱟ 6 ᱪᱟᱸᱫᱚ ᱵᱟᱠᱷᱨᱟ? ᱥᱩᱱᱩᱢ ᱴᱷᱮᱡ ᱠᱷᱚᱡ ᱡᱟᱦᱟᱸ ᱠᱚ ᱵᱟᱦᱨᱮ ᱫᱤᱥᱚᱢ ᱠᱚᱨᱮᱢ ᱟᱹᱜᱩᱭᱮᱫᱼᱟ, ᱤᱭᱟᱹ ᱠᱤᱨᱤᱧ ᱠᱟᱛᱮ ᱫᱚᱦᱚ ᱠᱟᱜ ᱢᱮᱥᱮ᱾ ᱥᱮᱭᱟᱜ ᱜᱮᱥ ᱫᱚ ᱪᱮᱫ ᱥᱮᱭᱟᱜ ᱠᱟᱱᱟ ᱥᱮ ᱪᱮᱫ? ᱥᱮ ᱛᱤᱡᱩᱭᱮᱫᱼᱟ ᱠᱚ? ᱥᱩᱱᱩᱢ ᱠᱚᱫᱚ ᱠᱚ ᱛᱤᱡᱩᱭᱮᱫᱼᱟ ᱥᱮ ᱥᱮᱭᱟᱜ ᱠᱟᱱᱟ, ᱰᱷᱟᱱ ᱰᱷᱟᱱ ᱥᱚ ᱠᱟᱱᱟ᱾ ᱚᱱᱟ ᱠᱚ ᱥᱴᱚᱠ ᱫᱚᱦᱚ ᱫᱚᱨᱠᱟᱨ᱾ ᱟᱫᱚ ᱴᱮᱞᱮᱱᱴ ᱜᱮ ᱵᱚᱦᱚᱜ ᱨᱮ ᱵᱩᱫᱷᱤ ᱜᱮ ᱵᱟᱹᱱᱩᱜᱼᱟ, ᱟᱨ ᱯᱩᱭᱥᱟᱹ ᱢᱟᱵᱚᱱ ᱤᱫᱤᱭᱮᱱ᱾ ᱩᱲᱤᱥᱥᱟ ᱨᱤᱱᱤᱡ ᱪᱤᱯ ᱢᱤᱱᱤᱥᱴᱟᱨ ᱴᱮᱠᱥ ᱠᱚᱢᱟ ᱤᱫᱤᱜ ᱠᱟᱱ ᱜᱮᱭᱟ, ᱥᱩᱵᱷᱚᱫᱨᱟ ᱯᱩᱭᱥᱟᱹ ᱧᱩᱛᱩᱢ ᱛᱮ ᱦᱟᱹᱴᱤᱧ ᱟᱠᱚ ᱠᱟᱱᱟᱭ 5000 ᱠᱟᱛᱮ᱾ ᱟᱨ ᱱᱤᱛ ᱡᱮᱢ ᱚᱥᱩᱵᱤᱫᱷᱟᱜ ᱠᱟᱱᱟ, ᱥᱩᱱᱩᱢ ᱵᱟᱹᱱᱩᱜ, ᱮᱢᱟᱱ ᱵᱟᱹᱱᱩᱜ, ᱛᱮᱢᱟᱱ ᱵᱟᱹᱱᱩᱜ, ᱱᱤᱛ ᱚᱠᱟ ᱠᱷᱚᱡ ᱯᱩᱭᱥᱟᱹᱢ ᱧᱟᱢᱟ? ᱟᱢ ᱢᱟ ᱯᱩᱭᱥᱟᱹ ᱢᱟ ᱦᱟᱹᱴᱤᱧ ᱠᱚᱛᱮ ᱜᱮᱢ ᱪᱟᱵᱟ ᱠᱮᱫ ᱦᱟᱱᱟ ᱱᱟᱣᱟ᱾ ᱟᱨ ᱨᱚᱲ ᱛᱟᱢ ᱢᱟ ᱞᱟᱪᱷᱟᱜ ᱞᱟᱪᱷᱟᱜ, ᱮᱢ ᱢᱟ ᱪᱮᱫ ᱦᱚᱸ ᱵᱟᱹᱱᱩᱜ ᱛᱟᱢ᱾ ᱟᱵ ᱵᱷᱚᱛᱟᱭ ᱮᱢᱚᱜ ᱟᱭ ᱞᱟᱹᱭ ᱠᱮᱜᱼᱟᱭ 3000, 3500, ᱟᱨ ᱵᱟᱹᱱᱩᱜ ᱛᱟᱢ ᱵᱷᱚᱛᱟ ᱱᱟᱭ ᱵᱷᱚᱛᱟ᱾ ᱤᱱᱟᱹᱜ ᱜᱮ᱾ 2 ᱥᱮᱨᱢᱟ ᱦᱩᱭᱮᱱ ᱜᱮᱭᱟ, ᱪᱮᱫ ᱦᱚᱸ ᱵᱟᱝ᱾ ᱪᱮᱫ ᱮᱢ ᱞᱟᱹᱭᱟ, ᱱᱚᱜᱼᱚᱭ ᱱᱚᱝᱠᱟ ᱥᱤᱥᱴᱮᱢ ᱜᱚᱱᱰᱚᱜᱳᱞ ᱜᱮᱭᱟ ᱱᱚᱰᱮ ᱫᱚ, ᱯᱩᱨᱟᱹ ᱜᱚᱱᱰᱚᱜᱳᱞ ᱩᱛᱟᱹᱨ ᱜᱮᱭᱟ᱾ ᱥᱴᱚᱠ ᱢᱤᱫᱴᱟᱝ ᱵᱟᱹᱱᱩᱜ ᱠᱟᱜᱼᱟ, ᱢᱤᱫᱴᱟᱝ ᱯᱷᱤᱭᱩᱪᱟᱨ ᱡᱤᱱᱤᱥ ᱩᱭᱦᱟᱹᱨ ᱨᱮᱱᱟᱜ ᱜᱮ ᱵᱟᱹᱱᱩᱜᱼᱟ᱾ ᱵᱚᱦᱚᱜ ᱠᱚᱨᱮ ᱫᱚ ᱵᱩᱫᱷᱤ ᱢᱮᱱᱟᱜᱼᱟ ᱥᱮ ᱵᱟᱝ, ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱦᱨᱮ ᱫᱤᱥᱚᱢ ᱨᱮᱠᱚ ᱛᱟᱯᱟᱢ ᱠᱟᱱᱟ, ᱟᱵᱚᱨᱮᱱ ᱦᱚᱲ ᱠᱚ ᱦᱚᱭᱨᱟᱱᱚᱜ᱾ ᱛᱚ ᱟᱜᱟᱢ ᱫᱤᱱ ᱨᱮ ᱥᱟᱯᱲᱟᱣ ᱛᱟᱦᱮᱸ ᱦᱩᱭ ᱟᱵᱚᱱᱟ, ᱞᱚᱠᱰᱟᱣᱩᱱ ᱯᱟᱲᱟᱣ ᱨᱮᱱᱟᱜ ᱥᱚᱢᱵᱷᱟᱵᱚᱱᱟ ᱦᱮᱱᱟᱜᱼᱟ᱾ ᱢᱤᱢᱤᱫᱴᱟᱝ ᱫᱤᱥᱚᱢ ᱫᱚ ᱞᱚᱠᱰᱟᱣᱩᱱ ᱤᱫᱤ ᱠᱮᱜᱼᱟ ᱠᱚ ᱵᱟᱹᱭ ᱵᱟᱹᱭ ᱛᱮ᱾ ᱢᱟᱲᱟᱝ ᱫᱚ ᱠᱚᱨᱳᱱᱟ ᱠᱷᱟᱹᱛᱤᱨ ᱠᱚ ᱞᱚᱠᱰᱟᱣᱩᱱ ᱮᱫ ᱛᱟᱦᱮᱸᱫ, ᱱᱤᱭᱟᱹ ᱫᱷᱟᱣ ᱫᱚ ᱵᱟᱝᱟ, ᱞᱟᱹᱲᱦᱟᱹᱭ ᱠᱷᱟᱹᱛᱤᱨ ᱱᱤᱛᱚᱜ ᱟᱵᱚ ᱦᱟᱱᱟ ᱱᱟᱣᱟ ᱡᱤᱱᱤᱥ ᱵᱟᱵᱚᱱ ᱧᱟᱢᱟ, ᱟᱨ ᱵᱟᱠᱷᱟᱡ ᱫᱚ ᱨᱮᱴᱚᱜᱼᱟ᱾ ᱚᱱᱟ ᱠᱷᱟᱹᱛᱤᱨ ᱟᱹᱰᱤ ᱥᱟᱵᱫᱷᱟᱱ ᱛᱮ ᱛᱟᱦᱮᱸ ᱦᱩᱭ ᱟᱵᱚᱱᱟ, ᱥᱟᱯᱲᱟᱣ ᱨᱮ ᱛᱟᱦᱮᱸ ᱦᱩᱭ ᱟᱵᱚᱱᱟ᱾ ᱞᱚᱠᱰᱟᱣᱩᱱ ᱯᱟᱲᱟᱣ ᱨᱮᱱᱟᱜ ᱪᱟᱱᱥ ᱢᱮᱱᱟᱜ ᱠᱟᱜᱼᱟ᱾ ᱧᱮᱞ ᱟᱵᱚᱱ, ᱡᱩᱫᱤ ᱡᱷᱚᱛᱚᱱᱟᱜ ᱴᱷᱤᱠ ᱴᱷᱟᱠ ᱮᱱᱟ, ᱛᱚᱵᱮ ᱢᱟ ᱟᱹᱰᱤ ᱠᱩᱥᱤ ᱨᱮᱱᱟᱜ ᱠᱟᱛᱷᱟ, ᱟᱨ ᱡᱩᱫᱤ ᱱᱤᱝᱠᱟᱹ ᱜᱮ ᱪᱟᱹᱞᱩᱭᱮᱱᱟ, ᱛᱚᱵᱮ ᱢᱟ ᱟᱹᱰᱤ ᱫᱩᱠ ᱨᱮᱱᱟᱜ ᱠᱟᱛᱷᱟ᱾ ᱛᱚ ᱚᱱᱟ ᱠᱷᱟᱹᱛᱤᱨ ᱱᱤᱛᱟᱜ ᱥᱤᱪᱩᱭᱮᱥᱚᱱ ᱤᱫᱤ ᱠᱟᱛᱮ ᱟᱵᱚ ᱥᱟᱯᱲᱟᱣ ᱛᱮ ᱦᱩᱭ ᱟᱵᱚᱱᱟ᱾ ᱛᱚ ᱱᱚᱣᱟ ᱵᱷᱤᱰᱤᱭᱳ ᱫᱚ ᱱᱤᱝᱠᱟᱹ ᱜᱮ, ᱠᱚᱢᱮᱱᱴ ᱛᱟᱵᱚᱱ ᱯᱮ ᱱᱚᱣᱟ ᱵᱷᱤᱰᱤᱭᱳ ᱞᱟᱛᱟᱨ ᱨᱮ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾